ᱛᱮᱦᱮᱧ ᱫᱚ ᱥᱟᱱᱛᱟᱲ ᱠᱚᱣᱟᱜ ᱡᱚᱛᱚ ᱠᱷᱚᱱ ᱢᱟᱨᱟᱝ ᱯᱚᱨᱚᱵᱽ, ᱯᱟᱴᱟᱵᱤᱸᱫᱟᱹ᱾ ᱛᱮᱦᱮᱧ ᱫᱚ ᱧᱤᱫᱟᱹ ᱯᱚᱨᱚᱵᱽ᱾ ᱛᱚ ᱚᱱᱟ ᱯᱟᱴᱟᱵᱤᱸᱫᱟᱹ ᱨᱮ ᱟᱹᱫᱤᱵᱟᱹᱥᱤ ᱯᱨᱮᱥ ᱠᱞᱟᱵᱽ ᱵᱮᱨᱮᱫ ᱮᱱᱟᱭ᱾ ᱟᱹᱫᱤᱵᱟᱹᱥᱤ ᱦᱚᱲ ᱦᱚᱯᱚᱱᱟᱜ ᱢᱟᱨᱟᱝ ᱯᱟᱛᱟ ᱯᱚᱨᱚᱵᱽ ᱯᱟᱴᱟᱵᱤᱸᱫᱟᱹ ᱯᱚᱨᱚᱵᱽ, ᱟᱨ ᱚᱱᱟ ᱯᱟᱛᱟ ᱴᱟᱺᱰᱤ ᱠᱷᱚᱱ ᱜᱮ ᱛᱟᱲᱟᱢ ᱮ ᱮᱦᱚᱵ ᱠᱮᱫᱟ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ᱾ ᱵᱟᱝ ᱨᱮᱦᱚᱸ 18 ᱜᱚᱴᱟᱝ ᱪᱮᱱᱮᱞ ᱢᱮᱱᱫᱚ ᱥᱮᱴᱮᱞᱟᱭᱤᱴ, ᱤᱭᱩᱴᱤᱭᱩᱵᱽ, ᱯᱷᱮᱥᱵᱩᱠ ᱟᱨ ᱵᱟᱝ ᱥᱳᱥᱟᱞ ᱢᱤᱰᱤᱭᱟ ᱨᱮᱱ ᱠᱷᱚᱵᱚᱨᱤᱭᱟᱹ ᱠᱚ ᱟᱛᱮ ᱛᱮᱭᱟᱨ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱫᱚ ᱩᱰᱷᱟᱹᱣ ᱥᱟᱹᱜᱩᱱ ᱮᱱᱟ᱾ ᱩᱰᱷᱟᱹᱣ ᱥᱟᱹᱜᱩᱱ ᱠᱮᱫᱟᱭ ᱯᱟᱴᱟᱵᱤᱸᱫᱟᱹ ᱵᱚᱸᱜᱟ ᱛᱷᱟᱱ ᱨᱮᱱ ᱱᱟᱭᱠᱮ᱾ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱨᱮᱭᱟᱜ ᱡᱚᱥ ᱜᱮ ᱦᱩᱭᱩᱜ ᱠᱟᱱᱟ ᱟᱹᱫᱤᱵᱟᱹᱥᱤ ᱥᱟᱱᱛᱟᱲ ᱦᱚᱲᱟᱜ ᱥᱟᱱᱟᱢ ᱞᱮᱠᱟᱱ ᱠᱷᱚᱵᱚᱨᱟ ᱠᱷᱚᱵᱚᱨ ᱫᱤᱥᱩᱣᱟᱹ ᱠᱚ ᱥᱟᱢᱟᱝ ᱨᱮ ᱥᱮᱴᱮᱨ ᱠᱟᱜ, ᱥᱟᱶᱛᱮ ᱠᱷᱚᱵᱚᱨ ᱢᱟᱫᱽᱫᱷᱚᱢ ᱨᱮ ᱠᱟᱹᱢᱤ ᱠᱟᱱ ᱠᱷᱚᱵᱚᱨᱤᱭᱟᱹ ᱠᱚ ᱢᱤᱫ ᱪᱟᱛᱚᱢ ᱩᱢᱩᱞ ᱞᱟᱛᱟᱨ ᱨᱮ ᱟᱹᱜᱩ ᱠᱚ᱾ ᱮᱱᱦᱤᱞᱳᱜ ᱚᱱᱟ ᱯᱨᱮᱥ ᱠᱞᱟᱵᱽ ᱠᱷᱚᱱ ᱜᱮ ᱟᱭᱢᱟ ᱯᱨᱮᱥ ᱢᱤᱴ ᱦᱩᱭ ᱟᱠᱟᱱᱟ᱾ ᱚᱱᱟ ᱯᱨᱮᱥ ᱠᱞᱟᱵᱽ ᱨᱮ ᱥᱮᱴᱮᱨ ᱮ ᱛᱟᱦᱮᱸ ᱠᱟᱱᱟ ᱨᱟᱭᱴᱟᱨ, ᱯᱷᱟᱭᱴᱟᱨ, ᱢᱟᱨᱮᱱ ᱮᱢᱮᱞᱮ ᱢᱟᱱᱚᱛᱟᱱ ᱥᱩᱨᱡᱚ ᱥᱤᱝ ᱵᱮᱥᱨᱟ ᱦᱚᱸ᱾ ᱪᱚᱞᱚ ᱮᱱᱠᱷᱟᱱ ᱥᱩᱨᱡᱚ ᱥᱤᱝ ᱵᱮᱥᱨᱟ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱯᱟᱴᱟᱵᱤᱸᱫᱟᱹ ᱯᱟᱛᱟ ᱴᱟᱺᱰᱤ ᱠᱷᱚᱱ ᱜᱳᱛᱚᱢ ᱢᱩᱨᱢᱩᱣᱟᱜ ᱨᱤᱯᱳᱨᱴ᱾ ᱵᱷᱟᱨᱚᱛ ᱨᱮᱱᱟᱜ ᱢᱤᱫᱴᱟᱝ ᱟᱹᱰᱤ ᱧᱩᱛᱩᱢᱟᱱ ᱠᱟᱱᱟ ᱵᱤᱱ ᱟᱹᱵᱤᱱ ᱫᱚ, ᱠᱚᱵᱤ ᱦᱚᱸ ᱠᱟᱱᱟ ᱵᱤᱱ, ᱚᱱᱚᱬᱦᱮ ᱦᱚᱸ ᱠᱟᱱᱟ ᱵᱤᱱ ᱟᱨ ᱢᱚᱦᱟᱠᱚᱵᱤ ᱦᱚᱸ ᱠᱟᱱᱟ ᱵᱤᱱ᱾ ᱟᱫᱚ ᱛᱮᱦᱮᱧ ᱱᱚᱣᱟ ᱯᱟᱴᱟᱵᱤᱸᱫᱟᱹ ᱯᱚᱨᱚᱵᱽ ᱴᱟᱺᱰᱤ ᱦᱮᱡ ᱠᱟᱛᱮ ᱠᱷᱮᱨᱣᱟᱞ ᱠᱚᱣᱟᱜ ᱱᱚᱝᱠᱟᱱ ᱨᱟᱹᱥᱠᱟᱹ ᱪᱮᱫ ᱞᱮᱠᱟ ᱵᱤᱱ ᱟᱴᱠᱟᱨᱮᱜᱼᱟ? ᱟᱹᱞᱤᱧ ᱯᱨᱟᱭ 50 ᱵᱚᱪᱷᱚᱨ ᱦᱩᱭᱱᱟ ᱦᱚᱲ ᱵᱩᱡᱷᱟᱹᱣ, ᱦᱚᱲ ᱨᱚᱲ ᱟᱨ ᱦᱚᱲᱛᱮ ᱚᱞᱪᱤᱠᱤ ᱛᱮ ᱚᱞ᱾ ᱟᱹᱰᱤ ᱯᱚᱛᱚᱵ ᱤᱧ ᱚᱞ ᱠᱮᱫᱟ, ᱟᱹᱰᱤ ᱚᱱᱚᱬᱦᱮᱧ ᱚᱞ ᱠᱮᱫᱟ, ᱟᱹᱰᱤ ᱢᱟᱹᱱ ᱥᱚᱱᱢᱟᱱ ᱤᱧ ᱧᱟᱢ ᱠᱮᱫᱟ᱾ ᱡᱩᱣᱟᱹᱱ ᱚᱠᱛᱚ ᱨᱮ ᱱᱚᱣᱟ ᱯᱟᱹᱴᱷᱩᱣᱟᱹ ᱠᱚᱣᱟᱜ ᱫᱟᱲᱮ ᱱᱚᱝᱠᱟᱧ ᱧᱟᱢ ᱞᱮᱫᱟ ᱡᱮ ᱱᱚᱝᱠᱟᱧ ᱢᱟᱱᱮ ᱦᱩᱞᱥᱟᱹᱭ ᱥᱮᱸᱜᱮᱞ ᱤᱧ ᱡᱩᱞ ᱠᱮᱫᱟ ᱡᱮ ᱡᱷᱟᱲᱠᱷᱚᱸᱰ ᱯᱚᱱᱚᱛ ᱟᱞᱟᱜᱽ ᱩᱛᱟᱹᱨ ᱮᱱᱟ᱾ ᱟᱨ ᱱᱚᱝᱠᱟ ᱤᱧ ᱦᱚᱲ ᱠᱚ ᱢᱟᱱᱟᱣ ᱠᱤᱫᱤᱧᱟ ᱡᱮ ᱜᱷᱟᱴᱥᱤᱞᱟᱹ ᱠᱷᱚᱱ ᱮᱢᱮᱞᱮᱧ ᱡᱤᱛᱠᱟᱹᱨ ᱩᱛᱟᱹᱨ ᱮᱱᱟ᱾ ᱢᱮᱱᱠᱷᱟᱱ ᱱᱤᱛ ᱱᱚᱰᱮᱧ ᱧᱮᱞ ᱮᱫᱟ ᱡᱮ ᱵᱟᱝᱜᱟᱞ ᱨᱮ ᱥᱤᱠᱠᱷᱤᱛᱚ ᱯᱟᱨᱥᱮᱱᱴᱮᱡᱽ ᱰᱷᱮᱨ, ᱱᱚᱜᱼᱚ ᱱᱚᱝᱠᱟ ᱦᱚᱲ ᱠᱚ ᱡᱟᱣᱨᱟᱜ ᱠᱟᱱᱟ ᱰᱷᱮᱨ᱾ ᱟᱫᱚ ᱤᱧ ᱫᱚ ᱫᱟᱨᱡᱤᱞᱤᱝ ᱤᱧ ᱪᱟᱞᱟᱣᱟ᱾ ᱱᱩᱱᱟᱹᱜ ᱯᱚᱯᱩᱞᱮᱥᱚᱱ ᱫᱚ ᱫᱟᱨᱡᱤᱞᱤᱝ ᱨᱮ ᱜᱚᱨᱠᱷᱟ ᱫᱚ ᱵᱟᱹᱱᱩᱜ ᱠᱚᱣᱟ᱾ ᱟᱨ ᱤᱧ ᱫᱚ ᱥᱩᱵᱷᱟᱥ ᱜᱷᱤᱥᱤᱝ ᱥᱟᱞᱟᱜ ᱜᱟᱛᱮ ᱛᱟᱦᱮᱸ ᱠᱟᱱᱟᱭ᱾ 1986 ᱨᱮ ᱤᱧ ᱫᱚ ᱫᱟᱨᱡᱤᱞᱤᱝ ᱤᱧ ᱪᱟᱞᱟᱣᱟ ᱥᱩᱵᱷᱟᱥ ᱜᱷᱤᱥᱤᱝ ᱥᱟᱞᱟᱜ ᱜᱟᱯᱟᱞᱢᱟᱨᱟᱣ᱾ ᱢᱮᱱᱠᱷᱟᱱ ᱩᱱᱠᱩᱣᱟᱜ ᱦᱩᱞᱥᱟᱹᱭ ᱛᱮ ᱛᱮᱦᱮᱧ ᱵᱟᱝᱜᱟᱞᱤ ᱫᱤᱥᱚᱢ ᱨᱮ, ᱵᱟᱝᱜᱟᱞ ᱨᱮ ᱜᱚᱨᱠᱷᱟᱞᱮᱱᱰ ᱠᱚ ᱧᱟᱢ ᱠᱮᱜᱼᱟ᱾ ᱟᱨ ᱜᱚᱨᱠᱷᱟᱞᱤ ᱞᱮᱝᱜᱩᱭᱮᱡᱽ, ᱜᱚᱨᱠᱷᱟ ᱞᱮᱝᱜᱩᱭᱮᱡᱽ, ᱱᱮᱯᱟᱞᱤ ᱞᱮᱝᱜᱩᱭᱮᱡᱽ 8 ᱥᱤᱰᱩᱞ ᱟᱠᱟᱱᱟ᱾ ᱢᱮᱱᱠᱷᱟᱱ ᱱᱩᱱᱟᱹᱜ ᱥᱟᱱᱛᱟᱲ ᱛᱟᱦᱮᱱ ᱛᱩᱞᱩᱡ ᱛᱮᱦᱮᱧ ᱵᱟᱝᱜᱟᱞ ᱨᱮ 5th schedule ᱪᱮᱫᱟᱜ ᱵᱟᱹᱱᱩᱜᱼᱟ? ᱟᱜᱟᱢᱤ 2025 ᱨᱮ ᱚᱞᱪᱤᱠᱤ 100 ᱤᱭᱟᱨᱥ ᱦᱩᱭᱩᱜ ᱞᱟᱹᱜᱤᱫ, ᱚᱱᱠᱟᱜᱮ 100 ᱤᱭᱟᱨᱥ ᱢᱟᱲᱟᱝ ᱨᱮ ᱵᱟᱱᱟᱨᱚᱥ ᱨᱮ ᱦᱤᱱᱫᱩ ᱤᱭᱩᱱᱤᱵᱷᱟᱨᱥᱤᱴᱤ ᱵᱮᱱᱟᱣ ᱞᱮᱱᱟ, ᱚᱱᱠᱟᱜᱮ ᱟᱞᱤᱜᱚᱲ ᱨᱮ ᱢᱩᱥᱞᱤᱢ ᱤᱭᱩᱱᱤᱵᱷᱟᱨᱥᱤᱴᱤ ᱵᱮᱱᱟᱣ ᱞᱮᱱᱟ᱾ 100 ᱵᱚᱪᱷᱚᱨ ᱦᱩᱭᱱᱟ᱾ ᱟᱨ ᱛᱮᱦᱮᱧ 2025 ᱨᱮ ᱚᱞᱪᱤᱠᱤ 100 ᱵᱚᱪᱷᱚᱨ ᱦᱩᱭᱩᱜ ᱞᱟᱹᱜᱤᱫ᱾ ᱛᱮᱦᱮᱧ ᱛᱤᱱᱟᱹᱜ ᱵᱚ ᱢᱟᱱᱟᱣ ᱵᱟᱛᱟᱣ ᱠᱮᱫᱮᱭᱟ ᱟᱵᱚᱨᱤᱱ ᱥᱟᱹᱫᱷᱩ ᱨᱟᱢᱪᱟᱸᱫᱽ ᱢᱩᱨᱢᱩ? ᱟᱵᱚ ᱛᱤᱱᱟᱹᱜ ᱵᱚ ᱢᱟᱱᱟᱣ ᱵᱟᱛᱟᱣ ᱠᱮᱫᱮᱭᱟ ᱯᱚᱱᱰᱤᱛ ᱨᱚᱜᱷᱩᱱᱟᱛᱷ ᱢᱩᱨᱢᱩ? ᱢᱮᱱᱠᱷᱟᱱ ᱤᱧ ᱵᱟᱲᱟᱭᱟᱹᱧ ᱡᱮ ᱵᱟᱝᱜᱟᱞᱤ, ᱱᱚᱣᱟ ᱯᱨᱤᱛᱷᱤᱵᱤ ᱨᱮ 25 ᱠᱳᱴᱤ ᱵᱟᱝᱜᱟᱞᱤ ᱢᱮᱱᱟᱜ ᱠᱚᱣᱟ᱾ ᱢᱮᱱᱠᱷᱟᱱ 25 ᱠᱳᱴᱤ ᱵᱟᱝᱜᱟᱞᱤ ᱢᱤᱫᱴᱟᱝ ᱨᱚᱵᱤᱱᱫᱨᱚ ᱥᱚᱝᱜᱤᱛ ᱛᱮᱜᱮ ᱢᱤᱫᱴᱟᱝ ᱡᱟᱸᱜᱟ ᱛᱮ ᱮᱱᱮᱡ ᱠᱟᱛᱮ ᱢᱮᱱ ᱟᱠᱟᱫᱟᱭ, "তুমি একলা চলো রে, তোমার যদি তোর ডাক শুনে না আসে রে, তবে তুই একলা চলো রে।" ᱢᱮᱱᱠᱷᱟᱱ ᱚᱱᱟᱛᱮ ᱛᱮᱦᱮᱧ ᱵᱟᱝᱜᱟᱞᱤ ᱠᱚ ᱡᱟᱜᱽᱨᱤᱛ ᱟᱠᱟᱱᱟ᱾ ᱛᱮᱦᱮᱧ ᱯᱚᱛᱚᱵ ᱯᱟᱛᱟ ᱨᱤᱧ ᱧᱮᱞ ᱠᱮᱫᱟ ᱡᱮ ᱯᱟᱛᱟ ᱨᱮ ᱡᱟᱦᱟᱸ ᱛᱤᱱᱟᱹᱜ ᱦᱟᱺᱰᱤ ᱟᱹᱠᱷᱨᱤᱧᱚᱜᱼᱟ, ᱩᱱᱟᱹᱜ ᱫᱚ ᱯᱚᱛᱚᱵ ᱫᱚ ᱵᱟᱝ ᱟᱹᱠᱷᱨᱤᱧᱚᱜ ᱠᱟᱱᱟ᱾ ᱢᱟᱱᱮ ᱟᱹᱫᱤᱵᱟᱹᱥᱤ ᱫᱚᱠᱚ ᱦᱩᱭᱩᱜ ᱠᱟᱱᱟ ᱱᱨᱤᱛᱛᱚ ᱯᱨᱮᱢᱤ, ᱟᱨ ᱵᱟᱝᱜᱟᱞᱤ ᱫᱚᱠᱚ ᱦᱩᱭᱩᱜ ᱠᱟᱱᱟ ᱥᱚᱝᱜᱤᱛ ᱯᱨᱮᱢᱤ᱾ ᱟᱨ ᱟᱹᱫᱤᱵᱟᱹᱥᱤ ᱫᱚ ᱯᱚᱛᱚᱵ ᱠᱚᱫᱚ ᱵᱟᱠᱚ ᱯᱟᱲᱦᱟᱣᱟ, ᱚᱱᱟ ᱯᱟᱛᱟ ᱨᱮ ᱦᱟᱴ ᱯᱟᱛᱟ ᱨᱮᱠᱚ ᱮᱱᱮᱡ ᱥᱮᱨᱮᱧᱟ᱾ ᱟᱫᱚ ᱚᱱᱟᱛᱤᱧ ᱢᱮᱱ ᱟᱠᱟᱫᱟ ᱡᱮ ᱨᱟᱹᱥᱠᱟᱹ ᱨᱮᱜᱮ ᱟᱹᱫᱤᱢ ᱫᱚᱵᱚᱱ ᱢᱟᱛᱟᱣ ᱟᱠᱟᱱᱟ, ᱟᱨ ᱦᱤᱥᱟᱹᱵ ᱠᱷᱚᱱᱟᱜ ᱡᱟᱹᱥᱛᱤ ᱛᱮᱵᱚ ᱥᱟᱛᱟᱣ ᱟᱠᱟᱱᱟ᱾ ᱛᱚ ᱱᱚᱣᱟ ᱡᱩᱢᱤᱫ ᱫᱟᱲᱮ ᱡᱩᱫᱤᱧ ᱧᱟᱢ ᱠᱮᱭᱟ, ᱛᱟᱦᱞᱮ ᱵᱷᱟᱨᱚᱛ ᱫᱤᱥᱚᱢ ᱨᱤᱱ ᱱᱩᱱᱟᱹᱜ ᱥᱟᱱᱛᱟᱲ ᱡᱩᱫᱤ ᱱᱚᱝᱠᱟ ᱠᱚ ᱡᱟᱣᱨᱟᱜᱼᱟ, ᱛᱟᱦᱞᱮ ᱵᱟᱝᱜᱟᱞ ᱨᱮ ᱢᱤᱫᱴᱟᱝ ᱟᱠᱚᱣᱟᱜ ᱥᱟᱱᱛᱟᱲ ᱫᱤᱥᱚᱢ ᱵᱮᱱᱟᱣ ᱫᱟᱲᱮᱭᱟᱜ ᱠᱚᱣᱟ, ᱟᱨ ᱵᱟᱝᱠᱷᱟᱱ 5th schedule ᱦᱚᱸ ᱵᱮᱱᱟᱣ ᱫᱟᱲᱮᱭᱟᱜ ᱠᱚᱣᱟ᱾ ᱛᱮᱦᱮᱧ ᱚᱱᱟ ᱢᱚᱧᱪᱚ ᱨᱮ MP ᱥᱟᱦᱮᱵ ᱮ ᱛᱟᱦᱮᱸ ᱠᱟᱱᱟ, ᱦᱮᱢᱵᱨᱚᱢ ᱥᱟᱦᱮᱵ, ᱟᱨ ᱚᱱᱟ ᱢᱚᱧᱪᱚ ᱨᱮᱜᱮ ᱤᱧ ᱦᱚᱧ ᱛᱟᱦᱮᱸ ᱠᱟᱱᱟ᱾ ᱢᱮᱱᱠᱷᱟᱱ ᱱᱚᱣᱟᱧ ᱢᱮᱱ ᱠᱮᱫᱟ ᱡᱮ ᱫᱨᱳᱯᱚᱫᱤ ᱢᱩᱨᱢᱩ ᱫᱚ ᱩᱱᱤ ᱯᱟᱨᱴᱤ ᱞᱟᱭᱤᱱ ᱛᱮᱫᱚ ᱟᱞᱚᱢ ᱧᱮᱞᱮᱭᱟ᱾ ᱟᱢ ᱜᱚᱨᱚᱵᱽ ᱫᱚᱦᱚᱭ ᱢᱮ ᱡᱮ 75 ᱵᱚᱪᱷᱚᱨ ᱛᱟᱭᱚᱢ ᱛᱮᱦᱮᱧ ᱥᱟᱱᱛᱟᱲ ᱵᱤᱨᱳᱫᱷ ᱨᱤᱱ ᱛᱤᱨᱞᱟᱹ ᱢᱤᱫᱴᱟᱝ, ᱡᱟᱦᱟᱱ ᱯᱟᱨᱴᱤ ᱠᱷᱚᱱ ᱜᱮ ᱢᱤᱫᱴᱟᱝ ᱥᱟᱱᱛᱟᱲ ᱛᱤᱨᱞᱟᱹ ᱵᱷᱟᱨᱚᱛ ᱨᱤᱱ ᱯᱨᱚᱛᱷᱚᱢ ᱱᱟᱜᱚᱨᱤᱭᱟᱹᱭ ᱡᱤᱛᱠᱟᱹᱨ ᱟᱠᱟᱱᱟ᱾ ᱚᱱᱟ ᱩᱥᱩᱞ ᱜᱟᱲᱚ ᱢᱟᱹᱪᱤ ᱨᱮ ᱫᱩᱲᱩᱵ ᱟᱠᱟᱱᱟᱭ᱾ ᱟᱢ ᱩᱱᱤ ᱴᱷᱮᱱ ᱪᱟᱞᱟᱜ ᱢᱮ, ᱚᱸᱰᱮ ᱨᱟᱦᱟ ᱩᱫᱩᱜ ᱢᱮ, ᱚᱸᱰᱮ ᱠᱚᱭ ᱢᱮ ᱟᱢ ᱥᱟᱹᱨᱤ ᱫᱷᱚᱨᱚᱢ ᱠᱳᱰ, ᱚᱸᱰᱮ ᱠᱚᱭ ᱢᱮ ᱟᱢᱟᱜ ᱟᱹᱭᱫᱟᱹᱨᱤ, ᱚᱸᱰᱮ ᱠᱚᱭ ᱢᱮ ᱟᱹᱫᱤᱵᱟᱹᱥᱤᱭᱟᱜ ᱢᱟᱹᱡᱷᱤ ᱯᱟᱨᱜᱟᱱᱟ ᱨᱟᱭᱨᱤᱛᱤ, ᱚᱸᱰᱮ ᱠᱚᱭ ᱢᱮ ᱟᱢ ᱥᱟᱱᱛᱟᱞ ᱤᱭᱩᱱᱤᱵᱷᱟᱨᱥᱤᱴᱤ᱾ ᱟᱞᱮ ᱞᱮ ᱪᱟᱞᱟᱣ ᱞᱮᱱᱟ 25 ᱟᱜᱚᱥᱴ, ᱟᱨᱤᱧ ᱞᱟᱹᱭ ᱟᱠᱟᱫᱮᱭᱟ, ᱱᱚᱣᱟ ᱜᱚᱨᱚᱵᱽ ᱨᱮᱭᱟᱜ ᱠᱟᱛᱷᱟ ᱫᱚ ᱱᱚᱣᱟ ᱠᱟᱱᱟ ᱡᱮ ᱨᱟᱥᱴᱨᱚᱯᱚᱛᱤ ᱥᱟᱞᱟᱜ ᱧᱟᱯᱟᱢ ᱠᱟᱛᱮ ᱦᱤᱱᱫᱤ, ᱵᱟᱝᱞᱟ, ᱩᱲᱤᱭᱟ, ᱤᱝᱞᱤᱥ ᱵᱟᱹᱧ ᱨᱚᱲ ᱞᱮᱫᱟ᱾ ᱨᱟᱥᱴᱨᱚᱯᱚᱛᱤ ᱩᱱᱤᱧ ᱨᱚᱲ ᱦᱚᱪᱚ ᱠᱮᱫᱮᱭᱟ ᱥᱟᱱᱛᱟᱲ ᱛᱮ 1 ᱜᱷᱚᱱᱴᱟ, ᱟᱨ ᱩᱱᱤᱭᱟᱜ ᱡᱤᱵᱚᱱᱤ ᱤᱛᱤᱦᱟᱥ ᱚᱱᱟᱧ ᱟᱹᱜᱩ ᱛᱚᱨᱟ ᱟᱠᱟᱫᱟ, ᱚᱱᱟ ᱠᱚᱵᱤᱛᱟ ᱛᱮ ᱚᱞ ᱠᱤᱫᱟᱹᱧ᱾ ᱟᱫᱚ ᱚᱱᱟᱜᱤᱧ ᱢᱮᱢᱮᱱ ᱠᱟᱱᱟ, ᱦᱤᱡᱩᱜ ᱠᱟᱱ ᱡᱩᱣᱟᱹᱱ ᱠᱚᱲᱟ ᱠᱚ, ᱩᱱᱠᱩ ᱴᱷᱮᱱ ᱡᱟᱦᱟᱸᱭ ᱵᱤᱫᱣᱟᱱ ᱠᱟᱱᱟ ᱠᱚ, ᱤᱱᱴᱮᱞᱮᱠᱪᱩᱣᱟᱞ, ᱱᱩᱠᱩ ᱫᱚ ᱞᱟᱥᱮᱨ ᱦᱟᱛᱟᱝ, ᱟᱨ ᱡᱟᱦᱟᱸᱭ ᱡᱩᱣᱟᱹᱱ ᱠᱟᱱᱟ ᱠᱚ, ᱩᱱᱠᱩ ᱫᱚ ᱞᱚᱞᱚ ᱢᱟᱭᱟᱢ᱾ ᱚᱠᱟ ᱥᱚᱢᱟᱡᱽ ᱨᱮᱜᱮ ᱜᱟᱹᱠᱷᱩᱲᱟᱱ ᱠᱚᱣᱟᱜ ᱞᱟᱥᱮᱨ ᱦᱟᱛᱟᱝ ᱞᱟᱥᱮᱨᱚᱜᱼᱟ, ᱟᱨ ᱚᱠᱟ ᱥᱟᱶᱛᱟ ᱨᱤᱱ ᱡᱩᱣᱟᱹᱱ ᱠᱚᱣᱟᱜ ᱢᱟᱭᱟᱢ, ᱞᱚᱞᱚ ᱢᱟᱭᱟᱢ ᱵᱷᱚᱞᱠᱟᱣᱜᱼᱟ, ᱚᱱᱟ ᱦᱤᱞᱳᱜ ᱜᱮ ᱥᱤᱫᱩ ᱠᱟᱹᱱᱦᱩ ᱞᱮᱠᱟ ᱥᱟᱱᱛᱟᱲ ᱦᱩᱞ ᱦᱩᱭᱩᱜᱼᱟ, ᱟᱨ ᱚᱱᱟ ᱦᱤᱞᱳᱜ ᱜᱮ ᱯᱚᱨᱤᱵᱚᱨᱛᱚᱱ ᱦᱩᱭᱩᱜᱼᱟ᱾ ᱢᱮᱱᱮᱜᱼᱟ, ᱱᱚᱣᱟ ᱯᱟᱛᱟ ᱯᱚᱨᱚᱵᱽ ᱨᱮ ᱯᱩᱛᱷᱤ ᱠᱷᱚᱱᱟᱜ ᱦᱟᱺᱰᱤ ᱵᱟᱹᱲᱛᱤ ᱟᱹᱠᱷᱨᱤᱧᱚᱜ ᱠᱟᱱᱟ᱾ ᱟᱵᱚ ᱠᱷᱮᱨᱣᱟᱞ ᱠᱚᱣᱟᱜ ᱠᱟᱛᱷᱟ ᱨᱮᱜᱮ ᱢᱮᱱᱟᱜᱼᱟ, ᱡᱟᱱᱟᱢ ᱨᱮ ᱦᱟᱺᱰᱤ, ᱜᱩᱡᱩᱜ ᱨᱮ ᱦᱟᱺᱰᱤ, ᱦᱟᱺᱰᱤ ᱵᱮᱜᱚᱨ ᱪᱤᱠᱟᱹᱛᱮᱢ ᱡᱤᱛᱠᱟᱹᱨᱟ ᱥᱤᱢ ᱥᱟᱺᱰᱤ? ᱦᱮᱸ᱾ ᱟᱫᱚ ᱠᱷᱮᱨᱣᱟᱞ ᱠᱚ ᱱᱤᱛᱚᱜ ᱦᱟᱺᱰᱤ ᱡᱟᱦᱟᱸ ᱵᱤᱨᱩᱫᱷ ᱨᱮ ᱠᱟᱛᱷᱟ ᱠᱚ ᱢᱮᱱᱮᱜᱼᱟ, ᱩᱱᱠᱩ ᱢᱟᱠᱚ ᱮᱠᱟ ᱜᱷᱩᱨᱤᱭᱟᱹᱜ ᱠᱟᱱᱟ᱾ ᱟᱫᱚ ᱚᱱᱟᱛᱮ ᱯᱟᱞᱮ ᱦᱟᱺᱰᱤ ᱯᱟᱹᱣᱨᱟᱹ ᱜᱮ ᱵᱟᱹᱲᱛᱤ ᱥᱟᱶᱛᱟ ᱨᱮ ᱡᱟᱹᱥᱛᱤᱜ ᱠᱟᱱᱟ᱾ ᱟᱫᱚ ᱱᱚᱣᱟ ᱫᱚ ᱪᱮᱫ ᱞᱮᱠᱟᱭ ᱧᱮᱞᱟ ᱥᱩᱨᱡᱚ ᱥᱤᱝ ᱵᱮᱥᱨᱟ ᱫᱚ? ᱠᱟᱹᱴᱤᱡ ᱛᱟᱞᱟᱝ ᱧᱩ ᱫᱚ ᱦᱩᱱᱟᱹᱝ ᱦᱟᱺᱰᱤ ᱠᱟᱱᱟ ᱨᱟᱱ, ᱟᱨ ᱫᱷᱚᱨᱚᱢ ᱨᱮᱭᱟᱜ ᱦᱟᱺᱰᱤ ᱵᱚᱭᱦᱟ ᱧᱩ ᱜᱮ ᱵᱟᱵᱚᱱ ᱜᱟᱱ᱾ ᱦᱤᱥᱟᱹᱵ ᱠᱷᱚᱱᱟᱜ ᱡᱟᱹᱥᱛᱤ ᱵᱚᱭᱦᱟ ᱪᱟᱣᱞᱮ ᱛᱮᱵᱚᱱ ᱦᱟᱺᱰᱤ᱾ ᱦᱮᱸ, ᱦᱤᱥᱟᱹᱵ ᱠᱷᱚᱱᱟᱜ ᱡᱟᱹᱥᱛᱤ ᱵᱚᱭᱦᱟ ᱪᱟᱣᱞᱮ ᱵᱟᱵᱚᱱ ᱦᱟᱺᱰᱤ, ᱟᱨ ᱧᱩᱛᱮ ᱵᱩᱵᱩᱞ ᱠᱟᱱᱟ ᱵᱚᱭᱦᱟ ᱪᱟᱣᱞᱮ ᱛᱮᱵᱚᱱ ᱫᱟᱜ ᱢᱟᱹᱰᱤ᱾ ᱟᱨ ᱯᱚᱨᱚᱵᱽ ᱯᱩᱱᱟᱹᱭ ᱵᱚᱸᱜᱟᱜ ᱨᱮᱜᱮ ᱦᱟᱺᱰᱤ ᱫᱚᱵᱚᱱ ᱵᱚᱸᱜᱟᱭ, ᱟᱨ ᱦᱟᱺᱰᱤ ᱫᱚᱨᱭᱟ ᱨᱮᱫᱚ ᱵᱚᱭᱦᱟ ᱡᱟᱹᱛᱤ ᱵᱟᱵᱚᱱ ᱰᱷᱚᱸᱜᱟᱭ, ᱦᱟᱺᱰᱤ ᱫᱚᱨᱭᱟ ᱨᱮᱫᱚ ᱵᱚᱭᱦᱟ ᱡᱟᱹᱛᱤ ᱵᱟᱵᱚᱱ ᱰᱷᱚᱸᱜᱟᱭ᱾ ᱚᱱᱟ ᱛᱮᱜᱮ ᱛᱚ ᱱᱚᱣᱟ ᱫᱚ ᱚᱠᱚᱭ ᱢᱟᱱᱟ ᱠᱚᱣᱟ? ᱟᱛᱳ ᱴᱚᱞᱟ ᱨᱮ ᱡᱟᱦᱟᱸᱭ ᱢᱟᱱᱟ ᱠᱚ ᱪᱟᱞᱟᱜ ᱠᱟᱱᱟ, ᱩᱱᱠᱩ ᱢᱟᱠᱚ ᱮᱠᱟ ᱜᱷᱩᱨᱤᱭᱮᱫ ᱠᱚᱣᱟ, ᱩᱱᱠᱩ ᱢᱟᱠᱚ ᱞᱟᱜᱟ ᱧᱤᱨᱮᱫ ᱠᱚᱣᱟ᱾ ᱟᱫᱚ ᱱᱚᱣᱟ ᱢᱟ ᱚᱲᱟᱜ ᱨᱮᱜᱮ ᱵᱮᱱᱟᱣ ᱠᱟᱱᱛᱮ ᱯᱟᱛᱟ ᱴᱟᱺᱰᱤ ᱨᱮ ᱦᱮᱡ ᱮᱱᱟ᱾ ᱱᱚᱣᱟ ᱠᱟᱛᱷᱟ ᱢᱟ ᱟᱛᱳ ᱠᱷᱚᱱ ᱜᱮ ᱦᱮᱡ ᱟᱠᱟᱱᱟ᱾ ᱱᱚᱣᱟ ᱵᱤᱨᱳᱫᱷ ᱨᱮᱫᱚ ᱪᱮᱫ ᱥᱩᱨᱡᱚ ᱥᱤᱝ ᱵᱮᱥᱨᱟ ᱡᱟᱦᱟᱸ ᱛᱤᱥ ᱡᱟᱦᱟᱱ ᱠᱟᱛᱷᱟᱭ ᱢᱮᱱ ᱠᱟᱜᱼᱟ ᱟᱛᱳ ᱴᱚᱞᱟ ᱨᱮ? ᱱᱚᱣᱟ ᱨᱮᱫᱚ ᱢᱟᱱᱟ ᱛᱮᱫᱚ ᱵᱟᱠᱚ ᱢᱟᱱᱟ, ᱢᱟᱱᱚᱛ ᱛᱮᱜᱮ ᱢᱟᱱᱚᱛᱚᱜᱼᱟ᱾ ᱡᱟᱦᱟᱸ ᱜᱮ ᱥᱳᱥᱟᱞ ᱨᱤᱯᱷᱚᱨᱢ ᱦᱩᱭ ᱟᱠᱟᱱᱟ, ᱪᱟᱦᱮ ᱵᱟᱝᱜᱟᱞᱤ ᱥᱳᱥᱟᱭᱴᱤ, ᱪᱟᱦᱮ ᱦᱤᱱᱫᱩ ᱥᱳᱥᱟᱭᱴᱤ, ᱪᱟᱦᱮ ᱨᱟᱡᱟ ᱨᱟᱢ ᱢᱳᱦᱚᱱ ᱨᱟᱭ ᱵᱟᱞᱞᱚ ᱵᱤᱵᱟᱦᱚ, ᱪᱟᱦᱮ ᱵᱤᱫᱷᱚᱵᱟ ᱵᱤᱵᱟᱦᱚ, ᱪᱟᱦᱮ ᱥᱳᱥᱟᱞ ᱨᱤᱯᱷᱚᱨᱢ, ᱛᱮᱦᱮᱧᱟᱜ ᱞᱟᱹᱠᱛᱤ ᱠᱟᱱᱟ᱾ ᱛᱮ ᱩᱱᱟᱹᱜ ᱦᱟᱡᱟᱨ ᱦᱟᱡᱟᱨ ᱵᱚᱪᱷᱚᱨ ᱥᱮᱫᱟᱭ ᱥᱮᱫᱟᱭ ᱟᱨ ᱠᱚ ᱥᱮᱨᱮᱧᱟ, ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱠᱟᱭᱨᱟ ᱥᱟᱠᱟᱢ ᱞᱮᱠᱟ ᱡᱚᱡᱚ ᱥᱟᱠᱟᱢ᱾ ᱚᱱᱟ ᱛᱷᱤᱭᱳᱨᱤ ᱵᱟᱝ ᱪᱟᱞᱟᱜᱼᱟ, ᱚᱱᱟ ᱛᱷᱤᱭᱳᱨᱤ ᱵᱟᱝ ᱪᱟᱞᱟᱜᱼᱟ᱾ ᱳᱭ ᱤᱧ ᱚᱱᱚᱞᱤᱧ ᱚᱞ ᱮᱫᱟ ᱡᱮ ᱟᱢ ᱟᱹᱫᱤᱵᱟᱹᱥᱤ ᱚᱠᱟᱨᱮ ᱢᱮᱱᱟᱢᱟ? ᱠᱨᱤᱠᱮᱴ ᱮᱢ ᱮᱱᱮᱡ ᱠᱟᱱᱟ, ᱠᱨᱤᱠᱮᱴ ᱨᱮ ᱟᱢᱟᱜ ᱱᱮᱥᱱᱟᱞ ᱪᱟᱢᱯᱤᱭᱟᱱᱥᱤᱯ ᱚᱠᱟᱨᱮ? ᱟᱢ ᱟᱭᱟᱯᱟᱹᱲᱤ ᱵᱮᱡᱷᱟᱢ ᱛᱩᱧ ᱮᱫᱟ, ᱟᱨᱪᱟᱨᱤ ᱨᱮ ᱜᱳᱞᱰ ᱢᱮᱰᱮᱞᱤᱥᱴ ᱚᱠᱟᱨᱮ? ᱟᱢ ᱯᱷᱩᱴᱵᱚᱞ ᱮᱢ ᱮᱱᱮᱡ ᱠᱟᱱᱟ, ᱚᱠᱟᱨᱮ ᱵᱨᱟᱡᱤᱞ ᱞᱮᱠᱟ ᱢᱟᱨᱟᱰᱳᱱᱟ, ᱚᱠᱟᱨᱮ ᱨᱳᱱᱟᱞᱰᱳ, ᱚᱠᱟᱨᱮ ᱯᱮᱞᱮ? ᱦᱮᱸ, ᱛᱚ ᱚᱠᱟᱨᱮᱢ ᱮᱱᱮᱡ ᱠᱟᱱᱟ? ᱟᱢ ᱮᱱᱮᱡ ᱢᱮ ᱯᱷᱩᱴᱵᱚᱞ, ᱛᱚ ᱵᱨᱟᱡᱤᱞ ᱟᱨᱡᱮᱱᱴᱤᱱᱟ ᱞᱮᱠᱟ ᱪᱟᱢᱯᱤᱭᱟᱱᱚᱜ ᱢᱮ᱾ ᱟᱢ ᱟᱨᱪᱟᱨᱤ ᱨᱮ ᱟᱜᱼᱥᱟᱨ ᱛᱩᱧ ᱢᱮ, ᱡᱷᱟᱱᱚ ᱦᱟᱸᱥᱫᱟ ᱞᱮᱠᱟ ᱟᱢ ᱜᱳᱞᱰ ᱢᱮᱰᱟᱞᱤᱥᱴ ᱵᱮᱱᱟᱜ ᱢᱮ᱾ ᱟᱢ ᱠᱨᱤᱠᱮᱴ ᱮᱱᱮᱡ ᱢᱮ, ᱥᱚᱨᱚᱵ ᱜᱟᱝᱜᱩᱞᱤ ᱞᱮᱠᱟ ᱟᱨ ᱢᱚᱦᱮᱱᱫᱚᱨ ᱥᱤᱝ ᱫᱷᱳᱱᱤ ᱞᱮᱠᱟ ᱵᱮᱱᱟᱜ ᱢᱮ᱾ ᱟᱢ ᱫᱚ ᱪᱮᱫ ᱛᱮ, ᱪᱮᱫ ᱯᱨᱟᱭᱤᱡᱽ ᱛᱮ, ᱪᱮᱫ ᱯᱨᱟᱭᱤᱡᱽ ᱛᱮ ᱩᱱᱟᱹᱜ ᱡᱩᱣᱟᱹᱱ ᱫᱚ ᱵᱚᱞ ᱮᱢ ᱮᱱᱮᱡ ᱠᱟᱱᱟ, ᱠᱨᱤᱠᱮᱴ ᱮᱢ ᱮᱱᱮᱡ ᱠᱟᱱᱟ, ᱚᱠᱟᱨᱮᱢ ᱠᱷᱮᱞᱳᱰᱮᱜᱼᱟ? ᱛᱮᱦᱮᱧ ᱡᱩᱣᱟᱹᱱ ᱠᱚᱣᱟᱜ ᱞᱟᱹᱠᱛᱤ ᱠᱟᱱᱟ ᱡᱟᱜᱽᱨᱤᱛᱤ, ᱡᱩᱣᱟᱹᱱ ᱠᱚᱣᱟᱜ ᱤᱭᱩᱱᱤᱴᱤ, ᱟᱨ ᱡᱩᱣᱟᱹᱱ ᱠᱚᱜᱮ ᱥᱟᱶᱛᱟ ᱫᱚᱠᱚ ᱵᱚᱫᱞᱟᱣ ᱫᱟᱲᱮᱭᱟᱜᱼᱟ᱾ ᱱᱩᱱ ᱢᱟᱨᱟᱝ ᱯᱟᱴᱟᱵᱤᱸᱫᱷᱟᱹ ᱯᱚᱨᱚᱵᱽ ᱴᱟᱺᱰᱤ ᱨᱮ ᱫᱚᱢᱮᱞ ᱫᱚᱢᱮᱞ ᱦᱚᱲ ᱠᱚ ᱦᱮᱡ ᱟᱠᱟᱱᱟ, ᱨᱟᱹᱥᱠᱟᱹ ᱛᱮᱠᱚ ᱵᱩᱞᱟᱹᱜ ᱠᱟᱱᱟ, ᱵᱩᱞᱟᱹᱜ ᱠᱟᱱᱟ, ᱛᱚᱭᱞᱚᱜ ᱠᱟᱱᱟ᱾ ᱟᱯᱟᱢᱚᱨ ᱥᱟᱱᱛᱟᱲ ᱠᱚ ᱥᱩᱨᱡᱚ ᱥᱤᱝ ᱵᱮᱥᱨᱟ ᱪᱮᱫ ᱱᱚᱝᱠᱟᱱ ᱢᱮᱥᱮᱡᱽ ᱮ ᱮᱢᱟ ᱠᱚᱣᱟ? ᱱᱩᱠᱩ ᱠᱷᱮᱨᱣᱟᱞ ᱠᱚᱫᱚ ᱩᱱᱟᱹᱜ ᱵᱚᱦᱚᱲ ᱵᱚᱦᱚᱲ ᱦᱟᱺᱰᱤ ᱯᱟᱹᱣᱨᱟᱹ, ᱩᱱᱟᱹᱜ ᱮᱦᱮᱞ ᱵᱮᱠᱮᱡ ᱠᱷᱚᱱ ᱪᱤᱠᱟᱹ ᱛᱮᱠᱚ ᱚᱣᱟᱨ ᱨᱟᱠᱟᱵᱟ? ᱪᱮᱫ ᱢᱤᱫ ᱠᱟᱛᱷᱟ ᱛᱮ ᱫᱤᱥᱚᱢ ᱦᱚᱲ ᱪᱮᱫ ᱮ ᱢᱮᱛᱟ ᱠᱚᱣᱟ? ᱨᱟᱹᱥᱠᱟᱹ ᱨᱮᱜᱮ ᱟᱹᱫᱤᱢ ᱫᱚᱵᱚᱱ ᱢᱟᱛᱟᱣ ᱟᱠᱟᱱᱟ, ᱟᱨ ᱦᱤᱥᱟᱹᱵ ᱠᱷᱚᱱᱟᱜ ᱡᱟᱹᱥᱛᱤ ᱛᱮᱵᱚ ᱥᱟᱛᱟᱣ ᱟᱠᱟᱱᱟ᱾ ᱦᱮᱸ, ᱵᱮᱨᱮᱫ ᱢᱮᱥᱮ, ᱡᱮᱨᱮᱫ ᱢᱮᱥᱮ, ᱟᱹᱠᱤᱞ ᱢᱟᱨᱥᱟᱞ ᱵᱟᱹᱛᱤ, ᱟᱨ ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢᱜᱮ ᱚᱱᱚᱞᱤᱭᱟᱹ, ᱟᱢᱜᱮ ᱚᱱᱚᱲᱦᱤᱭᱟᱹ, ᱟᱢᱜᱮ ᱟᱢᱟᱜ ᱚᱞ ᱢᱮ ᱩᱥᱟᱹᱨᱟ᱾ ᱦᱮᱸ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ ᱴᱮᱨᱟᱝ ᱥᱟᱨ ᱞᱮᱠᱟ ᱨᱮᱞᱟᱜ ᱢᱮ, ᱦᱮᱞᱟᱜ ᱢᱮ, ᱞᱩᱜᱩ ᱵᱩᱨᱩ ᱞᱮᱠᱟ ᱨᱮᱞᱟᱜ ᱢᱮ, ᱦᱩᱰᱩᱨ ᱵᱤᱡᱽᱞᱤ ᱞᱮᱠᱟ ᱢᱮᱞᱠᱟᱜ ᱢᱮ, ᱫᱚᱨᱭᱟ ᱫᱟᱜ ᱞᱮᱠᱟ ᱦᱮᱞᱠᱟᱜ ᱢᱮ᱾ ᱱᱚᱣᱟ ᱜᱮ ᱥᱟᱸᱫᱮᱥ ᱡᱮ ᱟᱨ ᱟᱞᱚᱢ ᱯᱟᱹᱪᱷᱟᱹ ᱠᱚᱣᱟ᱾ ᱢᱟᱲᱟᱝ ᱦᱚᱲᱮᱢ ᱛᱟᱭᱚᱢ ᱟᱠᱟᱱ, ᱛᱟᱭᱚᱢ ᱦᱚᱲ ᱠᱚ ᱢᱟᱲᱟᱝ ᱟᱠᱟᱱ, ᱱᱚᱣᱟ ᱨᱤᱭᱮᱞᱟᱭᱤᱡᱽ ᱢᱮ ᱟᱨ ᱢᱟᱲᱟᱝ ᱥᱮᱱ ᱞᱟᱦᱟᱜ ᱢᱮ᱾ ᱱᱤᱭᱟᱹ ᱜᱮ ᱥᱟᱸᱫᱮᱥ᱾ ᱟᱹᱰᱤ ᱟᱹᱰᱤ ᱥᱟᱨᱦᱟᱣ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱯᱟᱦᱴᱟ ᱥᱮᱫ ᱠᱷᱚᱱ᱾ ᱢᱟ ᱮᱱᱠᱷᱟᱱ ᱟᱹᱰᱤ ᱟᱹᱰᱤ ᱡᱚᱦᱟᱨ᱾